ᱥᱟᱱᱟᱢ ᱠᱚᱜᱮ ᱥᱟᱹᱜᱩᱱ ᱫᱟᱨᱟᱢ᱾ ᱡᱮ ᱠᱮ ᱥᱚᱨᱮᱱ ᱵᱞᱚᱜ ᱯᱟᱦᱴᱟ ᱠᱷᱚᱱ ᱛᱮᱦᱮᱧ ᱢᱤᱫᱴᱟᱝ ᱱᱟᱣᱟ ᱵᱷᱤᱰᱤᱭᱳ ᱨᱮᱵᱚᱱ ᱧᱮᱞᱟ᱾ ᱚᱱᱟ ᱫᱚ ᱦᱩᱭᱩᱜ ᱠᱟᱱᱟ ᱱᱟᱣᱟ ᱥᱮᱨᱢᱟ ᱨᱮᱭᱟᱜ ᱵᱤᱨ ᱥᱳᱲᱮ ᱵᱷᱤᱰᱤᱭᱳ᱾ ᱫᱮᱞᱟ ᱵᱚᱱ ᱛᱚᱵᱮ ᱯᱷᱨᱮᱱᱰᱥ, ᱚᱱᱟ ᱡᱟᱭᱜᱟ ᱵᱚᱱ ᱧᱮᱞᱟ ᱟᱨ ᱪᱮᱫ ᱞᱮᱠᱟ ᱵᱤᱨ ᱥᱳᱲᱮ ᱨᱮᱠᱚ ᱢᱚᱡᱽ ᱢᱚᱥᱛᱤᱭᱮᱫᱼᱟ ᱦᱚᱲ, ᱩᱱᱠᱩ ᱠᱚᱵᱚᱱ ᱧᱮᱞ ᱠᱚᱣᱟ᱾ ᱫᱮᱞᱟ ᱵᱚᱱ ᱛᱚᱵᱮ ᱯᱷᱨᱮᱱᱰᱥ, ᱚᱠᱛᱚ ᱵᱟᱝ ᱰᱮᱨᱤ ᱠᱟᱛᱮ ᱵᱷᱤᱰᱤᱭᱳ ᱵᱚᱱ ᱥᱴᱟᱨᱴᱟ᱾ ᱱᱚᱣᱟ ᱫᱚ ᱠᱚᱯᱛᱤᱯᱚᱫᱟ ᱵᱟᱡᱟᱨ ᱠᱟᱱᱟ᱾ ᱠᱟᱲᱚ ᱰᱮᱢ ᱪᱟᱞᱟᱜ ᱞᱟᱹᱜᱤᱫ ᱛᱮᱠᱷᱟᱱ ᱦᱚᱨ ᱫᱚ ᱠᱚᱯᱛᱤᱯᱚᱫᱟ ᱠᱷᱚᱱ ᱥᱚᱡᱷᱮ ᱯᱚᱥᱪᱤᱢ ᱥᱮᱫ ᱪᱟᱞᱟᱣ ᱟᱠᱟᱱᱟ ᱢᱤᱫᱴᱤᱡ ᱦᱚᱨ᱾ ᱚᱱᱟ 5 ᱠᱤᱞᱳᱢᱤᱴᱟᱨ ᱠᱷᱟᱱ ᱜᱮ ᱧᱟᱢᱚᱜ ᱠᱟᱱᱟ ᱠᱟᱲᱚ ᱰᱮᱢ᱾ ᱛᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟᱱ ᱦᱚᱨ ᱠᱟᱱᱟ᱾ ᱱᱚᱜᱼᱚᱭ ᱵᱚᱱ ᱥᱮᱴᱮᱨ ᱠᱮᱜᱼᱟ ᱠᱟᱲᱚ ᱰᱮᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱨᱮᱱᱰᱥ, ᱱᱚᱣᱟ ᱫᱚ ᱯᱷᱟᱭᱱᱟᱞᱤ ᱰᱮᱢ ᱵᱚᱱ ᱥᱮᱴᱮᱨ ᱦᱩᱭᱮᱱ ᱜᱮᱭᱟ᱾ ᱰᱮᱢ ᱨᱮᱭᱟᱜ ᱱᱚᱣᱟ ᱢᱩᱪᱟᱹᱫ ᱟᱲᱮ ᱠᱷᱚᱱ ᱦᱟᱱᱟ ᱢᱩᱪᱟᱹᱫ ᱟᱲᱮ ᱠᱮᱢᱮᱨᱟ ᱞᱮᱱᱥ ᱦᱚᱸ ᱵᱟᱭ ᱥᱟᱵ ᱴᱷᱤᱠ ᱫᱟᱲᱮᱭᱟᱜ ᱠᱟᱱᱟ᱾ ᱢᱟᱱᱮ ᱚᱱᱢᱟᱱ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱰᱮᱢ ᱠᱟᱱᱟ ᱢᱮᱱᱛᱮ᱾ ᱱᱚᱣᱟ ᱵᱷᱤᱡᱩᱣᱟᱞ ᱫᱚ ᱛᱟᱦᱮᱸ ᱠᱟᱱᱟ ᱰᱤᱥᱮᱢᱵᱚᱨ ᱢᱟᱥ ᱨᱮᱭᱟᱜ ᱯᱷᱟᱥᱴ ᱩᱭᱤᱠ ᱨᱮ ᱨᱮᱱᱟᱜ ᱵᱷᱤᱡᱩᱣᱟᱞ ᱠᱟᱱᱟ᱾ ᱛᱚ ᱚᱱᱟᱛᱮ ᱯᱷᱨᱮᱱᱰᱥ, ᱟᱹᱰᱤ ᱥᱟᱶᱛᱟ ᱦᱚᱲ ᱫᱚ ᱵᱟᱝ ᱠᱚ ᱧᱮᱞᱚᱜ ᱠᱟᱱᱟ᱾ ᱱᱚᱰᱮᱱᱟᱜ ᱯᱤᱠᱱᱤᱠ ᱥᱤᱡᱤᱱ ᱮᱦᱚᱵᱚᱜᱼᱟ ᱰᱤᱥᱮᱢᱵᱚᱨ 25 ᱠᱚᱨᱮ ᱠᱷᱚᱱ᱾ ᱚᱱᱛᱮ ᱫᱚ ᱟᱹᱰᱤᱜᱟᱱ ᱵᱷᱤᱲ ᱦᱩᱭᱩᱜᱼᱟ ᱱᱚᱰᱮ ᱫᱚ᱾ ᱟᱹᱰᱤ ᱥᱟᱺᱜᱤᱧ ᱥᱟᱺᱜᱤᱧ ᱠᱚᱨᱮ ᱠᱷᱚᱱ ᱦᱚᱲ ᱜᱟᱹᱰᱤ ᱢᱚᱴᱚᱨ ᱟᱱᱛᱮ ᱱᱚᱣᱟ ᱰᱮᱢ ᱫᱟᱬᱟᱱ, ᱰᱮᱢ ᱧᱮᱧᱮᱞ ᱠᱚ ᱦᱤᱡᱩᱜᱼᱟ ᱟᱨ ᱯᱤᱠᱱᱤᱠ ᱠᱚ ᱢᱟᱱᱟᱣᱟ ᱟᱨ ᱮᱱᱡᱚᱭ ᱞᱟᱹᱜᱤᱫ ᱮᱱᱡᱚᱭᱟᱠᱚ᱾ ᱛᱚ ᱯᱷᱨᱮᱱᱰᱥ, ᱛᱚ ᱟᱵᱚ ᱠᱚᱦᱚᱸ ᱛᱤᱥ ᱵᱚᱱ ᱦᱤᱡᱩᱜ ᱠᱷᱟᱱ ᱱᱚᱜᱼᱚ ᱱᱟ ᱥᱤᱡᱤᱱ ᱨᱮᱵᱚᱱ ᱦᱤᱡᱩᱜ ᱢᱟ, ᱵᱷᱚᱨᱯᱩᱨ ᱟᱱᱚᱱᱫᱚ ᱵᱚᱱ ᱩᱴᱷᱟᱹᱣ ᱫᱟᱲᱮᱭᱟᱜᱼᱟ, ᱮᱱᱡᱚᱭ ᱫᱟᱲᱮᱭᱟᱜᱼᱟ ᱵᱚᱱ᱾ ᱱᱩᱠᱩ ᱦᱚᱸ ᱯᱷᱨᱮᱱᱰᱥ ᱰᱮᱢ ᱨᱮᱭᱟᱜ ᱵᱷᱚᱨᱯᱩᱨ ᱢᱚᱡᱟ ᱠᱚ ᱩᱴᱷᱟᱹᱣᱮᱫᱼᱟ ᱟᱨ ᱚᱱᱟ ᱥᱟᱞᱟᱜ ᱛᱮ ᱯᱤᱠᱱᱤᱠ ᱠᱚ ᱢᱟᱱᱟᱣᱮᱫᱼᱟ, ᱮᱱᱡᱚᱭᱮᱫᱼᱟ ᱠᱚ᱾ ᱟᱨ ᱱᱚᱰᱮ ᱚᱠᱚᱭ ᱰᱮᱢ ᱵᱷᱤᱛᱨᱤ ᱥᱮᱫ ᱫᱟᱬᱟᱱ ᱪᱟᱞᱟᱜ ᱠᱚ ᱢᱚᱱᱮᱭᱮᱫ ᱠᱷᱟᱱ, ᱯᱮᱰᱮᱞ ᱵᱳᱴ ᱠᱚ ᱫᱚᱦᱚ ᱟᱠᱟᱫᱼᱟ᱾ ᱟᱨ ᱚᱱᱟᱨᱮ ᱫᱩᱲᱩᱵ ᱠᱟᱛᱮ, ᱯᱮᱰᱮᱞᱤᱝ ᱠᱟᱛᱮ ᱵᱷᱤᱛᱨᱤ ᱠᱚ ᱫᱟᱬᱟ ᱟᱹᱜᱩ ᱫᱟᱲᱮᱭᱟᱜᱼᱟ, ᱚᱱᱟ ᱥᱩᱵᱤᱫᱷᱟ ᱦᱚᱸᱠᱚ ᱫᱚᱦᱚ ᱟᱠᱟᱫᱼᱟ᱾ ᱟᱨ ᱯᱷᱟᱥᱴ ᱩᱭᱤᱠ ᱨᱮᱦᱚᱸ ᱡᱩᱫᱤ ᱵᱚᱱ ᱱᱤᱱᱟᱹᱝ ᱠᱚ ᱵᱷᱤᱲ ᱦᱩᱭ ᱫᱟᱲᱮ ᱠᱟᱜᱼᱟ ᱢᱮᱱᱠᱷᱟᱱ, ᱛᱚᱵᱮ ᱫᱟᱨᱟᱭ ᱠᱟᱱ ᱫᱤᱱ ᱨᱮᱫᱚ ᱟᱨᱦᱚᱸ ᱟᱹᱰᱤ ᱥᱩᱛᱤ ᱵᱷᱤᱲ ᱦᱩᱭᱩᱜᱼᱟ᱾ ᱛᱚ ᱯᱷᱨᱮᱱᱰᱥ, ᱧᱮᱞ ᱫᱟᱲᱮ ᱠᱚ ᱠᱟᱱ ᱜᱮᱭᱟ ᱯᱮ ᱪᱮᱫ ᱞᱮᱠᱟ ᱜᱟᱹᱰᱤ ᱢᱚᱴᱚᱨ ᱦᱟᱱᱛᱮ ᱥᱟᱺᱜᱤᱧ ᱥᱟᱺᱜᱤᱧ ᱠᱚᱨᱮ ᱠᱷᱚᱱ ᱦᱚᱲ ᱠᱚ ᱦᱮᱡ ᱟᱠᱟᱱᱟ ᱚᱸᱰᱮ ᱮᱱᱡᱚᱭ ᱞᱟᱹᱜᱤᱫ ᱛᱮ᱾ ᱛᱚ ᱯᱷᱨᱮᱱᱰᱥ, ᱱᱚᱣᱟ ᱵᱷᱤᱰᱤᱭᱳ ᱨᱮᱫᱚ ᱱᱤᱱᱟᱹᱝ ᱜᱮ᱾ ᱟᱨᱦᱚᱸ ᱱᱚᱝᱠᱟ ᱜᱮ ᱯᱤᱠᱱᱤᱠ ᱥᱯᱚᱴ ᱨᱮᱭᱟᱜ ᱱᱟᱣᱟ ᱱᱟᱣᱟ ᱵᱷᱤᱰᱤᱭᱳ ᱵᱚᱱ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾ ᱟᱨᱦᱚᱸ ᱱᱚᱝᱠᱟ ᱜᱮ ᱟᱹᱰᱤᱜᱟᱱ ᱤᱱᱴᱟᱨᱮᱥᱴᱤᱝ ᱵᱷᱤᱰᱤᱭᱳ ᱵᱚᱱ ᱧᱟᱢ ᱫᱟᱲᱮᱭᱟᱜᱼᱟ᱾ ᱢᱟ ᱛᱚᱵᱮ ᱯᱷᱨᱮᱱᱰᱥ, ᱱᱚᱣᱟ ᱵᱷᱤᱰᱤᱭᱳ ᱨᱮᱫᱚ ᱱᱤᱱᱟᱹᱝ ᱜᱮ᱾ ᱫᱟᱨᱟᱭ ᱠᱟᱱ ᱵᱷᱤᱰᱤᱭᱳ ᱨᱮ ᱯᱩᱱᱤ ᱫᱮᱠᱷᱟ ᱦᱩᱭᱩᱜᱼᱟ᱾